ᱢᱟᱲᱟᱝ ᱨᱮ ᱡᱚᱛᱚ ᱠᱚ ᱡᱤᱥᱩ ᱢᱟᱨᱟᱝ᱾ ᱮᱯᱷᱮᱥᱤ ᱠᱚᱴᱷᱮᱱ ᱯᱚᱨᱟᱱᱤ ᱯᱨᱮᱨᱤᱛ ᱯᱟᱣᱞᱚᱥᱟᱜ ᱪᱤᱴᱷᱤ ᱠᱷᱚᱱ ᱵᱚᱱ ᱟᱸᱡᱚᱢᱟ᱾ ᱚᱸᱰᱮ 4 ᱦᱟᱹᱴᱤᱧ ᱨᱮᱭᱟᱜ 26-27 ᱠᱟᱹᱞᱤ ᱨᱮ ᱱᱚᱝᱠᱟᱭ ᱨᱚᱲᱮᱫ ᱠᱟᱱᱟ, ᱟᱯᱮ ᱫᱚᱯᱮ ᱮᱫᱨᱮ ᱞᱮᱱ ᱠᱷᱟᱱ ᱮᱫᱨᱮ ᱦᱚᱛᱮᱛᱮ ᱠᱟᱹᱭ ᱦᱟᱹᱵᱤᱡ ᱟᱞᱚᱯᱮ ᱟᱹᱭᱩᱨ ᱚᱪᱚᱜᱼᱟ᱾ ᱥᱤᱧ ᱪᱟᱸᱫᱚ ᱟᱯᱮᱭᱟᱜ ᱮᱫᱨᱮ ᱟᱞᱚᱭ ᱦᱟᱹᱥᱩᱨ ᱞᱚᱴᱚᱢ ᱢᱟ᱾ ᱥᱤᱧ ᱪᱟᱸᱫᱚ ᱟᱯᱮᱭᱟᱜ ᱮᱫᱨᱮ ᱟᱞᱚᱭ ᱦᱟᱹᱥᱩᱨ ᱞᱚᱴᱚᱢ ᱢᱟ᱾ ᱚᱱᱟ ᱤᱭᱟᱹᱛᱮ ᱟᱨ 27 ᱠᱟᱹᱞᱤ ᱨᱮ ᱱᱚᱝᱠᱟᱭ ᱢᱮᱱᱮᱫ ᱠᱟᱱᱟ, ᱥᱚᱭᱛᱟᱱ ᱦᱚᱸ ᱴᱷᱟᱹᱭ ᱟᱞᱚᱯᱮ ᱟᱲᱟᱜ ᱟᱭᱟ, ᱥᱚᱭᱛᱟᱱ ᱦᱚᱸ ᱴᱷᱟᱹᱭ ᱟᱞᱚᱯᱮ ᱟᱲᱟᱜ ᱟᱭᱟ᱾ ᱛᱮᱦᱮᱧ ᱜᱚᱜᱚ ᱵᱟᱵᱟ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱜᱷᱟᱨᱚᱸᱡᱽ ᱨᱮ ᱜᱚᱜᱚ ᱵᱟᱵᱟ ᱡᱩᱨᱤᱯᱟᱹᱨᱤ, ᱠᱷᱟᱹᱯᱟᱹᱨᱤᱭᱟᱹ, ᱤᱯᱤᱨ ᱦᱤᱸᱰᱤ ᱟᱭᱢᱟ ᱞᱮᱠᱟᱱᱟᱜ ᱛᱮ ᱠᱟᱹᱴᱤᱡ ᱢᱟᱹᱴᱤᱡ ᱛᱮ ᱡᱷᱚᱜᱽᱲᱟᱜ ᱠᱟᱱᱟ ᱵᱚᱱ᱾ ᱟᱨ ᱛᱮᱦᱮᱧ ᱜᱚᱴᱟ ᱫᱤᱱ ᱨᱮ ᱡᱷᱚᱜᱽᱲᱟ ᱠᱟᱛᱮ ᱜᱚᱴᱟ ᱧᱤᱫᱟᱹ ᱟᱨ ᱟᱭᱢᱟ ᱫᱤᱱ ᱵᱚᱱ ᱫᱚᱦᱚᱭᱮᱫ ᱠᱟᱱᱟ, ᱨᱟᱸᱜᱟᱣ ᱟᱨ ᱤᱫᱤ ᱠᱟᱱᱟ᱾ ᱛᱮᱦᱮᱧ ᱵᱟᱭᱵᱮᱞ ᱨᱮ ᱨᱚᱲᱮᱫ ᱠᱟᱱᱟ ᱱᱚᱰᱮ ᱮᱯᱷᱮᱥᱤ ᱠᱚᱴᱷᱮᱱ ᱯᱚᱨᱟᱱᱤ ᱯᱨᱮᱨᱤᱛ ᱯᱟᱣᱞᱚᱥᱟᱜ ᱪᱤᱴᱷᱤ ᱠᱷᱚᱱ 4 ᱦᱟᱹᱴᱤᱧ 26-27 ᱠᱟᱹᱞᱤ ᱨᱮ, ᱪᱟᱸᱫᱚ ᱟᱹᱣᱨᱤ ᱦᱟᱹᱥᱩᱨ ᱞᱚᱴᱚᱢᱚᱜ ᱨᱮᱜᱮ ᱨᱟᱸᱜᱟᱣ ᱫᱚ ᱪᱟᱵᱟᱭ ᱡᱟᱹᱨᱩᱲ ᱛᱟᱵᱚᱱᱟ᱾ ᱚᱱᱟ ᱤᱭᱟᱹᱛᱮ ᱜᱚ ᱵᱟᱵᱟ ᱛᱮᱦᱮᱧ ᱟᱨ ᱠᱨᱤᱥ ᱨᱮ ᱯᱟᱹᱛᱭᱟᱹᱣ ᱟᱠᱟᱱ ᱵᱚᱭᱦᱟ ᱢᱤᱥᱨᱟ ᱠᱚ, ᱛᱮᱦᱮᱧ ᱱᱚᱣᱟ ᱪᱤᱴᱷᱤ ᱨᱮ ᱟᱹᱰᱤ ᱢᱚᱡᱽ ᱠᱟᱛᱷᱟᱭ ᱞᱟᱹᱭᱮᱫ ᱠᱟᱱᱟ, ᱤᱯᱤᱠᱟᱹ ᱨᱮᱭᱟᱜ ᱠᱟᱛᱷᱟ ᱠᱟᱱᱟ᱾ ᱛᱮᱦᱮᱧ ᱱᱚᱣᱟ ᱞᱮᱠᱟᱛᱮ ᱵᱚᱱ ᱥᱮᱱᱚᱜ ᱟᱨ ᱡᱤᱥᱩ ᱢᱟᱹᱥᱤ ᱵᱚᱱ ᱯᱟᱸᱡᱟᱭᱮ ᱟᱨ ᱚᱱᱠᱟᱛᱮ ᱟᱵᱚ ᱡᱟᱭᱡᱩᱜᱽ ᱡᱤᱭᱚᱱ ᱵᱚᱱ ᱧᱟᱢᱟ᱾ ᱛᱮᱦᱮᱧ ᱡᱤᱥᱩ ᱢᱟᱹᱥᱤᱭᱟᱜ ᱠᱟᱛᱷᱟ ᱞᱮᱠᱟᱛᱮ ᱵᱟᱵᱚᱱ ᱥᱮᱱ ᱞᱮᱱ ᱠᱷᱟᱡ ᱟᱵᱚ ᱫᱚ ᱡᱟᱭᱡᱩᱜᱽ ᱡᱤᱭᱚᱱ ᱟᱹᱭᱫᱟᱹᱨᱤ ᱡᱚᱝ ᱞᱟᱹᱜᱤᱫ ᱫᱚ ᱟᱹᱰᱤ ᱢᱩᱥᱠᱤᱞ ᱜᱮ ᱦᱩᱭᱩᱜ ᱛᱟᱵᱚᱱᱟ᱾ ᱚᱱᱟ ᱱᱤᱭᱟᱹ ᱠᱟᱹᱴᱤᱡ ᱢᱟᱪᱷᱟ ᱵᱷᱤᱰᱤᱭᱳ ᱵᱮᱱᱟᱣ ᱠᱟᱛᱮ ᱤᱧ ᱨᱚᱲ ᱠᱮᱫᱟ᱾ ᱢᱟ ᱛᱚᱵᱮ ᱡᱚᱛᱚ ᱠᱚ ᱡᱤᱥᱩ ᱢᱟᱨᱟᱝ᱾